ᱤᱨᱟᱱ ᱨᱮ ᱥᱟᱱᱛᱟᱞ ᱢᱚᱱᱛᱨᱤ᱾ ᱱᱚᱣᱟ ᱛᱷᱟᱢᱵᱱᱮᱞ ᱨᱮ ᱧᱮᱞ ᱠᱟᱛᱮ ᱟᱹᱰᱤ ᱦᱟᱦᱟᱲᱟ ᱯᱮ ᱵᱩᱡᱷᱟᱹᱣ ᱠᱮᱫ ᱛᱟᱵᱚᱱᱟ ᱡᱮ ᱤᱨᱟᱱ ᱨᱮ ᱥᱟᱱᱛᱟᱞ ᱢᱚᱱᱛᱨᱤ ᱫᱚ ᱪᱤᱠᱟᱹᱛᱮ ᱦᱩᱭ ᱫᱟᱲᱮᱭᱟᱜᱼᱟ? ᱤᱨᱟᱱ ᱫᱤᱥᱚᱢ ᱢᱟ ᱢᱤᱫᱴᱮᱱ ᱢᱩᱥᱞᱤᱢ ᱫᱤᱥᱚᱢ ᱠᱟᱱᱟ, ᱡᱟᱦᱟᱸ ᱡᱚᱞᱦᱟ ᱜᱮ ᱚᱸᱰᱮ ᱫᱚ ᱢᱮᱱᱟᱜ ᱠᱚᱣᱟ, ᱤᱥᱞᱟᱢ ᱫᱷᱚᱨᱚᱢ ᱢᱟᱱᱟᱣ ᱠᱚ ᱢᱮᱱᱟᱜ ᱠᱚᱣᱟ᱾ ᱢᱮᱱᱠᱷᱟᱱ ᱚᱱᱟ ᱤᱥᱞᱟᱢ ᱫᱷᱚᱨᱚᱢ ᱢᱟᱱᱟᱣ ᱠᱚᱣᱟᱜ ᱫᱤᱥᱚᱢ ᱨᱮ ᱥᱟᱱᱛᱟᱞ ᱢᱚᱱᱛᱨᱤ, ᱱᱚᱣᱟ ᱫᱚ ᱪᱤᱠᱟᱹᱛᱮ ᱦᱩᱭ ᱫᱟᱲᱮᱭᱟᱜᱼᱟ? ᱡᱮᱢᱚᱱ ᱡᱩᱫᱤᱢ ᱢᱮᱱᱟ ᱯᱟᱠᱤᱥᱛᱟᱱ ᱨᱮ ᱥᱟᱱᱛᱟᱞ ᱢᱚᱱᱛᱨᱤ, ᱱᱚᱣᱟ ᱫᱚ ᱪᱤᱠᱟᱹᱛᱮ ᱦᱩᱭ ᱫᱟᱲᱮᱭᱟᱜᱼᱟ? ᱟᱹᱰᱤ ᱦᱟᱦᱟᱲᱟ ᱜᱮ ᱱᱚᱣᱟ ᱵᱩᱡᱷᱟᱹᱜ ᱠᱟᱱᱟ᱾ ᱛᱚ ᱱᱚᱣᱟ ᱫᱚ ᱥᱟᱹᱨᱤ ᱠᱟᱛᱷᱟ ᱠᱟᱱᱟ ᱥᱮ ᱮᱲᱮ ᱠᱟᱛᱷᱟ ᱠᱟᱱᱟ, ᱥᱮ ᱮᱲᱮ ᱛᱮᱱᱟᱜ ᱜᱮ ᱱᱚᱣᱟ ᱯᱟᱥᱱᱟᱣ ᱠᱟᱱᱟ ᱱᱚᱣᱟ ᱠᱷᱚᱵᱚᱨ? ᱛᱚ ᱚᱱᱟ ᱵᱟᱰᱟᱭ ᱞᱟᱹᱜᱤᱫ ᱱᱚᱣᱟ ᱵᱷᱤᱰᱤᱭᱳ ᱯᱩᱨᱟᱹ ᱧᱮᱞ ᱛᱟᱵᱚᱱ ᱯᱮ᱾ ᱥᱟᱱᱟᱢ ᱠᱚᱜᱮ ᱡᱚᱦᱟᱨ, ᱥᱟᱱᱛᱟᱞᱤ ᱟᱲᱟᱝ ᱨᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱛᱚ ᱤᱧ ᱦᱚᱸ ᱡᱚᱠᱷᱚᱱ ᱱᱚᱣᱟ ᱠᱷᱚᱵᱚᱨᱤᱧ ᱧᱮᱞ ᱠᱮᱜᱼᱟ ᱡᱮ ᱤᱨᱟᱱ ᱫᱤᱥᱚᱢ ᱨᱮ ᱥᱟᱱᱛᱟᱞ ᱢᱚᱱᱛᱨᱤ ᱟᱞᱤᱨᱮᱡᱟ ᱢᱟᱨᱟᱱᱰᱤ, ᱟᱹᱰᱤ ᱜᱮ ᱦᱟᱦᱟᱲᱟᱧ ᱵᱩᱡᱷᱟᱹᱣ ᱠᱮᱜᱼᱟ ᱡᱮ ᱤᱨᱟᱱ ᱫᱤᱥᱚᱢ ᱨᱮᱫᱚ ᱟᱞᱤᱨᱮᱡᱟ ᱢᱟᱨᱟᱱᱰᱤ ᱪᱤᱠᱟᱹᱛᱮ ᱦᱩᱭ ᱫᱟᱲᱮᱭᱟᱜᱼᱟ, ᱚᱱᱟ ᱦᱚᱸ ᱢᱚᱱᱛᱨᱤ ᱯᱚᱫᱽ ᱨᱮ᱾ ᱵᱟᱲᱟᱭ ᱜᱮᱭᱟᱵᱚᱱ ᱤᱨᱟᱱ ᱫᱤᱥᱚᱢ ᱫᱚ ᱡᱮᱢᱚᱱ ᱯᱟᱠᱤᱥᱛᱟᱱ ᱫᱤᱥᱚᱢ ᱠᱟᱱᱟ, ᱚᱱᱠᱟᱜᱮ ᱤᱨᱟᱱ ᱫᱤᱥᱚᱢ ᱫᱚ ᱚᱸᱰᱮ ᱫᱚ ᱤᱥᱞᱟᱢ ᱫᱷᱚᱨᱚᱢ ᱢᱟᱱᱟᱣ ᱠᱚᱜᱮ ᱢᱮᱱᱟᱜ ᱠᱚᱣᱟ, ᱢᱩᱥᱞᱤᱢ ᱫᱷᱚᱨᱚᱢ ᱢᱟᱱᱟᱣ ᱠᱚᱜᱮ ᱢᱮᱱᱟᱜ ᱠᱚᱣᱟ, ᱡᱚᱞᱦᱟ ᱜᱮ ᱢᱮᱱᱟᱜ ᱠᱚᱣᱟ᱾ ᱦᱮᱸ, ᱦᱩᱭ ᱫᱟᱲᱮᱭᱟᱜᱼᱟ ᱮᱴᱟᱜ ᱫᱤᱥᱚᱢ ᱠᱷᱚᱱ, ᱟᱢᱮᱨᱤᱠᱟ ᱫᱤᱥᱚᱢ ᱠᱷᱚᱱ ᱥᱮ ᱟᱨᱦᱚᱸ ᱮᱴᱟᱜ ᱮᱴᱟᱜ ᱫᱤᱥᱚᱢ ᱠᱷᱚᱱ ᱡᱩᱫᱤ ᱠᱨᱤᱥᱪᱟᱱ ᱢᱤᱫ ᱵᱟᱨ ᱡᱩᱫᱤ ᱚᱸᱰᱮ ᱪᱟᱞᱟᱣ ᱠᱟᱛᱮ ᱡᱩᱫᱤ ᱠᱚ ᱵᱟᱥᱟᱣ ᱟᱠᱟᱱ ᱠᱷᱟᱱ, ᱥᱮ ᱤᱱᱰᱤᱭᱟ ᱠᱷᱚᱱ ᱦᱚᱸ ᱡᱩᱫᱤ ᱦᱤᱱᱫᱩ ᱡᱩᱫᱤ ᱚᱸᱰᱮ ᱡᱩᱫᱤ ᱠᱚ ᱵᱟᱥᱟᱣ ᱟᱠᱟᱱ ᱠᱷᱟᱱ, ᱥᱮ ᱟᱹᱫᱤᱵᱟᱹᱥᱤ ᱦᱚᱸ ᱡᱩᱫᱤ ᱱᱚᱰᱮ ᱠᱷᱚᱱ ᱪᱟᱞᱟᱣ ᱠᱟᱛᱮ ᱡᱩᱫᱤ ᱚᱸᱰᱮ ᱡᱩᱫᱤ ᱠᱚ ᱵᱟᱥᱟᱣ ᱟᱠᱟᱱ ᱠᱷᱟᱱ, ᱚᱱᱟ ᱡᱩᱫᱟᱹ ᱠᱟᱛᱷᱟ ᱠᱟᱱᱟ ᱢᱤᱫ ᱵᱟᱨ᱾ ᱢᱮᱱᱠᱷᱟᱱ ᱚᱱᱟ ᱫᱚ ᱵᱟᱰᱟᱭ ᱟᱠᱟᱱᱟ ᱡᱮ ᱤᱨᱟᱱ ᱫᱚ ᱚᱱᱟ ᱫᱚ ᱢᱩᱥᱞᱤᱢ ᱠᱟᱱᱴᱨᱤ ᱠᱟᱱ ᱜᱮᱭᱟ, ᱢᱩᱥᱞᱟᱹ ᱠᱚᱣᱟᱜ ᱫᱤᱥᱚᱢ ᱠᱟᱱ ᱜᱮᱭᱟ, ᱚᱱᱟ ᱫᱚ ᱡᱚᱞᱦᱟ ᱫᱤᱥᱚᱢ ᱠᱟᱱ ᱜᱮᱭᱟ᱾ ᱢᱮᱱᱠᱷᱟᱱ ᱚᱱᱟ ᱡᱚᱞᱦᱟ ᱫᱤᱥᱚᱢ ᱨᱮ ᱟᱹᱫᱤᱵᱟᱹᱥᱤ ᱢᱟ ᱥᱮ ᱦᱤᱱᱫᱩ ᱢᱟ ᱥᱮ ᱠᱨᱤᱥᱪᱟᱱ ᱢᱟ ᱚᱸᱰᱮ ᱦᱩᱭ ᱫᱟᱲᱮᱭᱟᱜᱼᱟ, ᱚᱸᱰᱮ ᱪᱟᱞᱟᱣ ᱠᱟᱛᱮ ᱠᱚ ᱛᱟᱦᱮᱸ ᱫᱟᱲᱮᱭᱟᱜᱼᱟ, ᱢᱮᱱᱠᱷᱟᱱ ᱚᱸᱰᱮᱱᱤᱡ ᱢᱚᱱᱛᱨᱤ ᱵᱮᱱᱟᱜᱼᱟ, ᱱᱚᱣᱟ ᱫᱚ ᱟᱨᱦᱚᱸ ᱟᱹᱰᱤ ᱦᱟᱦᱟᱲᱟ ᱜᱮ ᱵᱩᱡᱷᱟᱹᱜ ᱠᱟᱱᱟ᱾ ᱛᱚ ᱱᱚᱣᱟ ᱜᱮ ᱦᱟᱸᱜ ᱤᱧ ᱧᱮᱞ ᱨᱮᱱᱟᱜ ᱤᱧ ᱠᱩᱨᱩᱢᱩᱴᱩ ᱠᱮᱜᱼᱟ, ᱜᱩᱜᱚᱞ ᱨᱮ ᱚᱱᱟᱧ ᱥᱟᱨᱪ ᱠᱮᱜᱼᱟ᱾ ᱛᱚ ᱥᱟᱨᱪ ᱠᱟᱛᱮ ᱡᱟᱦᱟᱸᱧ ᱧᱟᱢ ᱠᱮᱜᱼᱟ ᱚᱱᱟ ᱠᱚᱜᱮ ᱤᱧ ᱟᱯᱮᱧ ᱞᱟᱹᱭ ᱟᱯᱮ ᱠᱟᱱᱟ᱾ ᱚᱱᱟ ᱛᱟᱭᱚᱢ ᱟᱨᱦᱚᱸ ᱠᱟᱹᱡ ᱵᱚᱱ ᱜᱟᱞᱢᱟᱨᱟᱣ ᱧᱚᱜᱟ᱾ ᱛᱚ ᱟᱞᱤᱨᱮᱡᱟ ᱢᱟᱨᱟᱱᱰᱤ, ᱱᱚᱰᱮ ᱟᱞᱤᱨᱮᱡᱟ ᱢᱟᱨᱟᱱᱰᱤ ᱵᱟᱠᱷᱨᱟ ᱛᱮ ᱡᱚᱠᱷᱚᱱᱤᱧ ᱥᱟᱨᱪ ᱠᱮᱜᱼᱟ, ᱦᱮᱡ ᱮᱱᱟ, ᱟᱨ ᱟᱞᱤᱨᱮᱡᱟ ᱢᱟᱨᱟᱱᱰᱤ ᱯᱷᱟᱨᱥᱤ, ᱡᱚᱱᱢ 1939 ईस्वी ᱨᱮ, एक ईरानी राजनीतिज्ञ, चिकित्सक, शाहिद बेहश्ती विश्वविद्यालय से बाल रोग और नवजात विज्ञान के प्रोफेसर हैं। ईरान क्रांति के दौरान ईरान लौटने से पहले वह राइट स्टेट यूनिवर्सिटी में एसोसिएट प्रोफेसर भी थे। ᱢᱟᱱᱮ ᱩᱱᱤ ᱫᱚ ᱟᱢᱮᱨᱤᱠᱟ ᱨᱮ ᱯᱟᱹᱦᱤᱞ ᱫᱚᱭ ᱛᱟᱦᱮᱸ ᱠᱟᱱᱟ᱾ ᱱᱚᱣᱟ ᱮᱴᱟᱜ ᱥᱮᱱᱟᱜ ᱦᱟᱸᱜ ᱧᱮᱞ ᱠᱟᱛᱮ ᱱᱚᱝᱠᱟᱧ ᱵᱩᱡᱷᱟᱹᱣ ᱠᱟᱜᱼᱟ᱾ ᱛᱚ ᱟᱢᱮᱨᱤᱠᱟ ᱠᱷᱚᱱ ᱩᱱᱤ ᱤᱨᱟᱱ ᱛᱮ ᱦᱮᱡ ᱞᱮᱱᱟ᱾ ᱛᱚ ᱱᱩᱭ ᱟᱞᱤᱨᱮᱡᱟ ᱢᱟᱨᱟᱱᱰᱤ᱾ ᱛᱚ ᱩᱱᱤ ᱵᱟᱠᱷᱨᱟ ᱛᱮᱵᱚᱱ ᱧᱮᱞᱟ ᱠᱟᱹᱡ, ᱱᱚᱰᱮ ᱠᱚ ᱚᱞ ᱮᱫᱟ ᱦᱟᱸᱜ, ᱩᱱᱤ ᱵᱟᱠᱷᱨᱟ ᱛᱮ ᱡᱟᱦᱟᱸ ᱠᱚ ᱚᱞ ᱮᱫᱟ, डॉक्टर मरांडी माने अलीरजा मरांडी मीर हुसैन मुसावी के प्रधानमंत्रित्व काल और अकबर हाशमी रफसंजानी के द्वितीय कार्यकाल के दौरान दो बार स्वास्थ्य और चिकित्सा मंत्री रह चुके हैं। उनके 9 वर्षों के कार्यकाल में चिकित्सा शिक्षा को स्वास्थ्य सेवा के साथ एकीकृत किया गया। 29 प्रांतों में से प्रत्येक में एक चिकित्सा विज्ञान विश्वविद्यालय की स्थापना की गई, जिससे देश स्वास्थ्य और मानव संसाधन में आत्मनिर्भर बन गया। ᱱᱚᱣᱟ ᱫᱚ ᱤᱨᱟᱱ ᱫᱤᱥᱚᱢ ᱵᱟᱠᱷᱨᱟ ᱛᱮ ᱱᱚᱰᱮ ᱜᱟᱞᱢᱟᱨᱟᱣᱮᱫᱼᱟ ᱡᱮ ᱚᱸᱰᱮᱱᱤᱡ ᱢᱤᱨ ᱦᱩᱥᱮᱱ ᱢᱩᱥᱟᱵᱤ ᱡᱚᱠᱷᱚᱱ ᱯᱨᱚᱫᱷᱟᱱ ᱢᱚᱱᱛᱨᱤ ᱛᱟᱦᱮᱸ ᱠᱟᱱᱟ ᱟᱨ ᱟᱠᱵᱚᱨ ᱦᱟᱥᱢᱤ ᱨᱟᱯᱥᱟᱱᱡᱟᱱᱤ ᱡᱚᱠᱷᱚᱱ ᱫᱚᱥᱟᱨ ᱫᱷᱟᱣ ᱯᱨᱚᱫᱷᱟᱱ ᱢᱚᱱᱛᱨᱤ ᱛᱟᱦᱮᱸ ᱠᱟᱱᱟ, ᱩᱱᱠᱤᱱ ᱥᱚᱢᱚᱭ ᱨᱮ ᱩᱱᱤ ᱥᱣᱟᱥᱛᱷ ᱪᱤᱠᱤᱛᱥᱟ ᱢᱚᱱᱛᱨᱤ ᱩᱱᱤ ᱠᱚ ᱫᱚᱦᱚ ᱟᱠᱟᱫᱮ, ᱦᱮᱞᱛᱷ ᱢᱤᱱᱤᱥᱴᱟᱨ ᱩᱱᱤ ᱠᱚ ᱫᱚᱦᱚ ᱟᱠᱟᱫᱮ ᱛᱟᱦᱮᱱᱟ᱾ ᱟᱨ ᱩᱱᱤ 29ᱴᱤ ᱨᱟᱡᱽ ᱨᱮ ᱪᱤᱠᱤᱛᱥᱟ ᱵᱤᱥᱥᱚᱵᱤᱫᱽᱭᱟᱞᱚᱭ ᱮ ᱥᱛᱷᱟᱯᱚᱱᱟ ᱞᱮᱫᱟ, ᱢᱮᱰᱤᱠᱮᱞ ᱠᱚᱞᱮᱡᱽ ᱟᱨ ᱤᱭᱩᱱᱤᱵᱷᱟᱨᱥᱤᱴᱤ ᱵᱮᱱᱟᱣ ᱞᱮᱫᱟ᱾ ᱚᱱᱟ ᱤᱭᱟᱹ ᱛᱮᱜᱮ ᱚᱱᱟ ᱫᱤᱥᱚᱢ, ᱤᱨᱟᱱ ᱫᱤᱥᱚᱢ ᱱᱤᱛ ᱢᱟᱱᱮ ᱨᱟᱱᱚᱜ ᱞᱟᱹᱜᱤᱫ ᱛᱮᱫᱚ ᱠᱚ ᱟᱛᱢᱚᱱᱤᱨᱵᱷᱚᱨ ᱠᱟᱱᱟ, ᱟᱯᱱᱟᱨ ᱵᱷᱚᱨᱥᱟ ᱨᱮ ᱱᱤᱛ ᱢᱮᱱᱟᱜ ᱠᱚᱣᱟ᱾ मंत्री होने के अलावे डॉक्टर मरांडी ने उप मंत्री और मंत्री के सलाहकार के रूप में भी कार्य किया। ᱛᱚ ᱱᱚᱜᱼᱚ ᱱᱚᱝᱠᱟ ᱩᱱᱤ ᱩᱯᱢᱚᱱᱛᱨᱤ ᱞᱮᱠᱟᱛᱮ ᱦᱚᱸᱭ ᱠᱟᱹᱢᱤ ᱟᱠᱟᱫᱼᱟ ᱤᱨᱟᱱ ᱨᱮ, ᱟᱨ ᱢᱚᱱᱛᱨᱤ ᱨᱮᱱ ᱥᱟᱞᱟᱦᱠᱟᱨ ᱞᱮᱠᱟᱛᱮ ᱦᱚᱸ᱾ ᱛᱚ ᱚᱱᱟᱛᱮ ᱩᱱᱤᱭᱟᱜ ᱟᱨᱦᱚᱸ ᱱᱚᱰᱮ ᱰᱤᱴᱮᱞ ᱠᱟᱹᱡ ᱠᱚ ᱮᱢᱮᱜᱼᱟ᱾ मरांडी ईरानी सोसाइटी ऑफ नियोनेटोलॉजिस्ट के अध्यक्ष हैं। Islamic Republic of Iran Breast Feeding Promotion Society के निदेशक मंडल के सदस्य हैं। प्रसवकालीन मृत्यु दर और रुग्णता में कमी लाने के लिए राष्ट्रीय समिति के सदस्य हैं। उन्हें संयुक्त राष्ट्र जनसंख्या पुरस्कार 1999, विश्व स्वास्थ्य संगठन WHO के पूर्वी भूमध्य सागरीय क्षेत्र के सौसा पुरस्कार से भी सम्मानित किया गया। वे वर्तमान में विश्व स्वास्थ्य संगठन WHO के स्वास्थ्य के सामाजिक निर्धारकों पर आयोग के आयुक्त हैं और बाल चिकित्सा, नवजात स्वास्थ्य मुद्दों के एक मान्यता प्राप्त विशेषज्ञ हैं। ᱛᱚ ᱱᱚᱝᱠᱟ ᱱᱩᱭ ᱠᱚ ᱚᱞᱮᱫ ᱛᱟᱭᱟ, ᱡᱟᱦᱟᱸ ᱫᱚ ᱟᱞᱤᱨᱮᱡᱟ ᱢᱟᱨᱟᱱᱰᱤ ᱵᱟᱵᱚᱫ ᱛᱮ᱾ ᱛᱚ ᱟᱞᱤᱨᱮᱡᱟ ᱢᱟᱨᱟᱱᱰᱤ ᱵᱟᱵᱚᱫ ᱛᱮᱫᱚ ᱤᱧ ᱚᱱᱟ ᱠᱷᱚᱱᱤᱧ ᱧᱟᱢ ᱠᱮᱜᱼᱟ ᱟᱞᱤ ᱨᱤᱡᱟ ᱢᱟᱨᱟᱱᱰᱤ ᱵᱟᱵᱚᱫ ᱛᱮ᱾ ᱡᱚᱠᱷᱚᱱ ᱤᱧ ᱦᱳᱣᱟᱴᱥᱮᱯ ᱨᱮ ᱢᱤᱫᱴᱮᱱ ᱵᱷᱮᱡᱟᱣ ᱟᱠᱟᱫ ᱛᱟᱦᱮᱱᱟᱠᱚ, ᱚᱱᱟ ᱫᱚᱠᱚ ᱠᱩᱞ ᱟᱠᱟᱫ ᱛᱟᱦᱮᱸᱱᱟ ᱥᱟᱹᱭᱭᱚᱫ ᱢᱚᱦᱚᱢᱢᱚᱫ ᱢᱟᱨᱟᱱᱰᱤ ᱵᱟᱵᱚᱫ ᱛᱮ᱾ ᱛᱚ ᱥᱟᱹᱭᱭᱚᱫ ᱢᱚᱦᱚᱢᱢᱚᱫ ᱢᱟᱨᱟᱱᱰᱤ ᱫᱚ ᱚᱠᱚᱭ ᱛᱟᱦᱮᱸ ᱞᱮᱱᱟ? ᱩᱱᱤ ᱦᱚᱸᱠᱚ ᱚᱞᱮᱜᱼᱟ 14 ᱢᱮ 1966 ᱨᱮ ᱩᱱᱤ ᱡᱟᱱᱟᱢ ᱞᱮᱱᱟ᱾ ईरानी अमेरिकी शिक्षाविद, बुद्धिजीवी और राजनीतिक विश्लेषक, पॉलिटिकल एनालिसिस वाला ᱠᱟᱱᱟᱭ, ᱨᱟᱡᱽᱱᱤᱛᱤᱠ ᱵᱤᱥᱮᱥᱚᱡᱽ ᱠᱟᱱᱟᱭ᱾ वे ईरानी सरकार से घनिष्ठ रूप से जुड़े हुए हैं ᱱᱤᱛ ᱦᱚᱸ, ᱱᱩᱭ ᱥᱟᱹᱭᱭᱚᱫ ᱢᱚᱦᱚᱢᱢᱚᱫ ᱢᱟᱨᱟᱱᱰᱤ᱾ 2024 में लंदन स्थित समाचार स्रोत ईरान इंटरनेशनल उन्हें ईरानी सरकार का मुखपत्र बताया और ईरान वायर ने उन्हें अंग्रेजी भाषा की मीडिया में इस्लामी गणराज्य के सबसे कट्टर समर्थकों में से एक बताया है। ᱛᱚ ᱩᱱᱤ ᱡᱟᱦᱟᱸᱭ ᱠᱟᱱᱟᱭ ᱢᱚᱦᱚᱢᱢᱚᱫ ᱢᱟᱨᱟᱱᱰᱤ, ᱥᱟᱹᱭᱭᱚᱫ ᱢᱚᱦᱚᱢᱢᱚᱫ ᱢᱟᱨᱟᱱᱰᱤ, ᱩᱱᱤ ᱵᱟᱠᱷᱨᱟ ᱛᱮ ᱡᱚᱠᱷᱚᱱᱤᱧ ᱧᱮᱞ ᱠᱮᱜᱼᱟ, ᱛᱚ ᱩᱱᱤ ᱨᱮᱱ ᱟᱡ ᱵᱟᱵᱟᱣᱟᱜ ᱧᱩᱛᱩᱢ ᱱᱚᱰᱮ ᱠᱚ ᱮᱢ ᱟᱠᱟᱜᱼᱟ ᱡᱮ ᱟᱞᱤ ᱨᱟᱡᱟ ᱢᱟᱨᱟᱱᱰᱤ᱾ ᱟᱨ ᱛᱟᱭᱚᱢ ᱛᱮ ᱡᱚᱠᱷᱚᱱᱤᱧ ᱧᱮᱞ ᱵᱟᱲᱟ ᱠᱮᱜᱼᱟ, ᱚᱱᱟᱨᱮ ᱱᱚᱣᱟᱧ ᱧᱟᱢ ᱠᱮᱜᱼᱟ ᱡᱮ ᱟᱞᱤ ᱨᱟᱡᱟ ᱢᱟᱨᱟᱱᱰᱤ ᱨᱮᱱ ᱫᱚ ᱯᱮᱭᱟ ᱠᱚᱲᱟ, ᱟᱞᱤ ᱨᱟᱡᱟ ᱢᱟᱨᱟᱱᱰᱤ ᱡᱟᱦᱟᱸᱭ ᱫᱚ ᱢᱚᱱᱛᱨᱤ ᱛᱟᱦᱮᱸ ᱞᱮᱱᱟ ᱢᱤᱨ ᱦᱩᱥᱮᱱ ᱢᱩᱥᱟᱵᱤ ᱟᱨ ᱟᱠᱵᱚᱨ ᱦᱟᱥᱢᱤ ᱨᱟᱯᱥᱟᱱᱡᱟᱱᱤ ᱥᱚᱢᱚᱭ ᱨᱮ, ᱩᱱᱤ ᱨᱮᱱ ᱫᱚ ᱯᱮᱭᱟ ᱠᱚᱲᱟ ᱱᱚᱰᱮ ᱠᱚ ᱮᱢᱮᱫ᱾ ᱢᱚᱦᱚᱢᱢᱚᱫ ᱢᱟᱨᱟᱱᱰᱤ, ᱢᱟᱱᱮ ᱥᱟᱹᱭᱭᱚᱫ ᱢᱚᱦᱚᱢᱢᱚᱫ ᱢᱟᱨᱟᱱᱰᱤ, ᱥᱟᱹᱭᱭᱚᱫ ᱥᱳᱥᱟᱱ ᱢᱟᱨᱟᱱᱰᱤ ᱟᱨ ᱥᱟᱹᱭᱭᱚᱫ ᱥᱤᱯᱤᱫᱮᱦ ᱢᱟᱨᱟᱱᱰᱤ᱾ ᱛᱚ ᱱᱚᱜᱼᱚ ᱱᱚᱝᱠᱟ ᱯᱮᱭᱟ ᱠᱚᱲᱟ ᱠᱚ ᱞᱟᱹᱭᱮᱫ ᱠᱚ ᱛᱟᱭᱟ ᱟᱞᱤ ᱨᱟᱡᱟ ᱢᱟᱨᱟᱱᱰᱤ ᱨᱮᱱ᱾ ᱛᱚ ᱟᱞᱤ ᱨᱟᱡᱟ ᱢᱟᱨᱟᱱᱰᱤ ᱨᱮᱱ ᱫᱚ ᱯᱮᱭᱟ ᱠᱚᱲᱟ ᱢᱮᱱᱟᱜ ᱠᱚ ᱛᱟᱭᱟ᱾ ᱟᱨ ᱡᱟᱦᱟᱸᱭ ᱥᱟᱹᱭᱭᱚᱫ ᱢᱚᱦᱚᱢᱢᱚᱫ ᱢᱟᱨᱟᱱᱰᱤ ᱵᱟᱵᱚᱫ ᱛᱮᱵᱚᱱ ᱜᱟᱞᱢᱟᱨᱟᱣ ᱠᱮᱫ ᱜᱮᱭᱟ, ᱩᱱᱤ ᱦᱚᱸ ᱢᱟᱨᱟᱝ ᱯᱚᱫᱽ ᱨᱮᱜᱮ ᱢᱮᱱᱟᱭᱟ᱾ ᱟᱨ ᱱᱤᱛᱚᱜ ᱤᱨᱟᱱᱤ ᱟᱢᱮᱨᱤᱠᱤ ᱥᱤᱥᱥᱟᱵᱤᱫ ᱠᱟᱱᱟᱭ ᱩᱱᱤ, ᱟᱹᱰᱤ ᱢᱟᱨᱟᱝ ᱜᱮᱭᱟᱱᱤ ᱠᱟᱱᱟᱭ ᱩᱱᱤ, ᱥᱟᱶᱛᱮ ᱨᱟᱡᱽᱱᱤᱛᱤᱠ ᱵᱤᱥᱞᱮᱥᱚᱠ ᱜᱮ ᱠᱟᱱᱟᱭ, ᱨᱟᱡᱽᱟᱹᱨᱤ ᱵᱟᱵᱚᱫ ᱛᱮ ᱟᱹᱰᱤ ᱡᱟᱹᱥᱛᱤ ᱵᱟᱲᱟᱭᱟ᱾ ᱟᱨ ᱤᱥᱞᱟᱢᱤᱠ ᱜᱚᱱᱨᱟᱡᱽ ᱨᱮᱱ ᱥᱚᱢᱚᱨᱛᱷᱚᱠ ᱠᱟᱱᱟᱭ ᱩᱱᱤ, ᱠᱟᱴᱴᱟᱨ ᱥᱚᱢᱚᱨᱛᱷᱚᱠ ᱠᱟᱱᱟᱭ, ᱚᱱᱟᱭ ᱠᱩᱥᱤᱭᱟᱜ ᱛᱟᱦᱮᱱᱟ᱾ ᱛᱚ ᱫᱮᱞᱟ ᱱᱚᱣᱟ ᱵᱚᱱ ᱜᱟᱞᱢᱟᱨᱟᱣ ᱞᱟᱹᱜᱤᱫ ᱡᱮ ᱡᱟᱦᱟᱸ ᱫᱚ ᱤᱨᱟᱱ ᱨᱮ ᱡᱟᱦᱟᱸ ᱟᱞᱤ ᱨᱟᱡᱟ ᱢᱟᱨᱟᱱᱰᱤ ᱡᱟᱦᱟᱸ ᱢᱚᱱᱛᱨᱤ ᱛᱟᱦᱮᱸ ᱞᱮᱱᱟ, ᱥᱮ ᱱᱤᱛ ᱦᱚᱸ ᱱᱩᱭ ᱨᱮᱱ ᱠᱚᱲᱟ ᱢᱮᱱᱟᱜ ᱠᱚᱣᱟ, ᱥᱮᱬᱟ ᱥᱮᱬᱟ ᱯᱚᱫᱽ ᱨᱮ ᱢᱮᱱᱟᱜ ᱠᱚᱣᱟ, ᱛᱚ ᱪᱮᱫ ᱩᱱᱠᱩ ᱫᱚ ᱥᱟᱱᱛᱟᱞ ᱠᱟᱱ ᱜᱮᱭᱟ ᱠᱚ ᱥᱮ ᱥᱟᱱᱛᱟᱞ ᱫᱚ ᱵᱟᱝ ᱠᱟᱱᱟ ᱠᱚ, ᱦᱟᱸᱜ ᱮᱴᱟᱜ ᱡᱟᱹᱛᱤ ᱠᱟᱱᱟ ᱠᱚ, ᱡᱟᱦᱟᱸ ᱫᱚ ᱢᱩᱥᱞᱟᱹ ᱠᱟᱱ ᱜᱮᱭᱟ ᱠᱚ, ᱩᱱᱠᱩ ᱦᱚᱸ ᱢᱟᱨᱟᱱᱰᱤ ᱠᱚ ᱚᱞᱮᱜᱼᱟ᱾ ᱢᱮᱱᱠᱷᱟᱱ ᱱᱚᱝᱠᱟ ᱫᱚ ᱦᱟᱸᱜ ᱵᱟᱝ ᱟᱸᱡᱚᱢ ᱠᱟᱱᱟ, ᱢᱟᱨᱟᱱᱰᱤ ᱫᱚ ᱦᱟᱸᱜ ᱮᱴᱟᱜ ᱡᱟᱹᱛᱤ ᱢᱟᱨᱟᱱᱰᱤ ᱠᱚ ᱚᱞᱮᱜᱼᱟ᱾ ᱛᱚ ᱤᱧᱟᱹᱜ ᱱᱚᱣᱟ ᱯᱩᱨᱟᱹᱯᱩᱨᱤ ᱯᱟᱹᱛᱭᱟᱹᱣ ᱢᱮᱱᱟᱜᱼᱟ ᱡᱮ ᱩᱱᱠᱩ ᱫᱚ ᱢᱟᱨᱟᱱᱰᱤ ᱠᱟᱱ ᱜᱮᱭᱟ ᱠᱚ ᱥᱮ ᱩᱱᱠᱩ ᱥᱟᱱᱛᱟᱞ ᱠᱟᱱ ᱜᱮᱭᱟ ᱠᱚ᱾ ᱢᱮᱱᱠᱷᱟᱱ ᱪᱮᱫ ᱩᱱᱠᱩ ᱱᱤᱛ ᱦᱚᱸ ᱟᱵᱚᱣᱟᱜ ᱥᱟᱱᱛᱟᱞ ᱫᱷᱚᱨᱚᱢ ᱨᱮᱜᱮ ᱢᱮᱱᱟᱜ ᱠᱚᱣᱟ? ᱟᱵᱚᱣᱟᱜ ᱢᱟᱹᱡᱷᱤ ᱛᱷᱟᱱ ᱡᱟᱦᱮᱨ ᱛᱷᱟᱱ ᱨᱮᱜᱮ ᱠᱚ ᱡᱚᱦᱟᱨᱮᱜᱼᱟ? ᱟᱨ ᱟᱵᱚᱨᱮᱱ ᱵᱚᱸᱜᱟ ᱵᱩᱨᱩ ᱠᱚ ᱢᱟᱱᱟᱣᱮᱫ ᱠᱚᱣᱟ, ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚ ᱢᱟᱱᱟᱣᱮᱫ ᱠᱚᱣᱟ ᱠᱚ᱾ ᱛᱚ ᱱᱚᱣᱟ ᱱᱚᱰᱮ ᱧᱮᱞ ᱛᱮᱜᱮ ᱵᱩᱡᱷᱟᱹᱣ ᱮᱱᱟ, ᱡᱮᱢᱚᱱ ᱱᱩᱭ ᱥᱮᱭᱭᱚᱫ ᱢᱚᱦᱚᱢᱢᱚᱫᱽ ᱢᱟᱨᱟᱱᱰᱤ ᱠᱚ ᱞᱟᱹᱭᱮᱜᱼᱟ, ᱤᱥᱞᱟᱢᱤ ᱜᱚᱱᱨᱟᱡᱽ ᱠᱮ ᱥᱚᱵᱥᱮ ᱠᱚᱴᱴᱚᱨ ᱥᱚᱢᱚᱨᱛᱷᱚᱠ, ᱢᱟᱱᱮ ᱟᱹᱰᱤ ᱡᱟᱹᱥᱛᱤ ᱤᱥᱞᱟᱢᱤᱠ ᱜᱚᱱᱨᱟᱡᱽ ᱮ ᱠᱩᱥᱤᱭᱟᱜᱼᱟ᱾ ᱛᱚ ᱚᱱᱟ ᱛᱮᱜᱮ ᱱᱚᱣᱟ ᱵᱩᱡᱷᱟᱹᱜ ᱠᱟᱱᱟ᱾ ᱟᱨ ᱱᱩᱠᱩᱣᱟᱜ ᱧᱩᱛᱩᱢ ᱦᱚᱸ ᱧᱮᱞ ᱯᱮ, ᱥᱮᱭᱭᱚᱫ ᱢᱚᱦᱚᱢᱢᱚᱫᱽ ᱢᱟᱨᱟᱱᱰᱤ, ᱥᱮᱭᱭᱚᱫ ᱥᱳᱥᱟᱱ ᱢᱟᱨᱟᱱᱰᱤ, ᱥᱮᱭᱭᱚᱫ ᱥᱤᱯᱤᱫᱮ ᱢᱟᱨᱟᱱᱰᱤ, ᱟᱨ ᱦᱟᱹᱱᱤ ᱦᱚᱸ ᱟᱞᱤ ᱨᱟᱡᱟ ᱢᱟᱨᱟᱱᱰᱤ᱾ ᱛᱚ ᱱᱚᱣᱟ ᱛᱮ ᱱᱚᱣᱟ ᱯᱩᱨᱟᱹᱯᱩᱨᱤ ᱯᱩᱥᱴᱟᱹᱣᱚᱜ ᱠᱟᱱᱟ ᱡᱮ ᱱᱩᱠᱩ ᱫᱚ ᱱᱤᱛᱚᱜ ᱫᱚ ᱥᱟᱱᱛᱟᱞ ᱠᱷᱚᱱ ᱫᱚᱠᱚ ᱠᱚᱱᱵᱷᱟᱨᱴ ᱟᱠᱟᱱᱟ ᱠᱚ, ᱵᱚᱫᱚᱞ ᱟᱠᱟᱱᱟ ᱠᱚ᱾ ᱟᱨ ᱱᱩᱠᱩ ᱫᱚ ᱱᱤᱛᱚᱜ ᱫᱚ ᱢᱩᱥᱞᱟᱹ ᱠᱚ ᱞᱮᱠᱷᱟᱜ ᱠᱟᱱᱟ, ᱤᱥᱞᱟᱢ ᱫᱷᱚᱨᱚᱢ ᱢᱟᱱᱟᱣ ᱠᱚᱠᱚ ᱞᱮᱠᱷᱟᱜ ᱠᱟᱱᱟ᱾ ᱦᱩᱭ ᱫᱟᱲᱮᱭᱟᱜᱼᱟ ᱯᱟᱥᱮᱡ ᱱᱤᱛᱚᱜ ᱟᱠᱚ ᱱᱚᱣᱟ ᱦᱚᱸ ᱵᱟᱠᱚ ᱢᱮᱱᱮᱜᱼᱟ ᱡᱮ ᱟᱞᱮ ᱫᱚᱞᱮ ᱥᱟᱱᱛᱟᱞ ᱠᱟᱱᱟ, ᱟᱠᱚ ᱫᱚᱠᱚ ᱢᱩᱥᱚᱞᱢᱟᱱ ᱠᱟᱱ ᱜᱮᱭᱟ, ᱱᱚᱣᱟ ᱜᱮ ᱩᱱᱠᱩ ᱠᱚ ᱢᱮᱱᱮᱜᱼᱟ ᱠᱚ᱾ ᱛᱚ ᱟᱹᱰᱤᱜᱟᱱ ᱦᱚᱲ ᱱᱚᱣᱟ ᱯᱮ ᱠᱩᱠᱞᱤ ᱫᱟᱲᱮ ᱛᱟᱵᱚᱱᱟ ᱡᱮ ᱤᱨᱟᱱ ᱨᱮ ᱪᱟᱞᱟᱣ ᱠᱟᱛᱮ ᱫᱚ ᱪᱤᱠᱟᱹᱛᱮ ᱱᱩᱠᱩ ᱫᱚ ᱢᱚᱱᱛᱨᱤ ᱠᱚ ᱦᱩᱭ ᱫᱟᱲᱮᱭᱟᱜᱼᱟ, ᱥᱮ ᱤᱨᱟᱱ ᱨᱮᱫᱚ ᱛᱤᱥ ᱠᱚ ᱪᱟᱞᱟᱣ ᱮᱱᱟ? ᱛᱚ ᱡᱚᱠᱷᱚᱱ ᱫᱮᱥ ᱟᱵᱚᱣᱟᱜ ᱜᱩᱞᱟᱢ ᱛᱟᱦᱮᱸ ᱠᱟᱱᱟ, ᱤᱝᱨᱮᱡᱽ ᱜᱩᱞᱟᱢ, ᱤᱝᱨᱮᱡᱽ ᱡᱚᱠᱷᱚᱱ ᱯᱩᱨᱟᱹ ᱣᱟᱨᱞᱰ ᱨᱮᱠᱚ ᱫᱟᱬᱟ ᱞᱮᱫᱟ, ᱛᱚ ᱚᱱᱟ ᱛᱟᱭᱚᱢ ᱱᱚᱰᱮ ᱠᱷᱚᱱ ᱦᱚᱸ ᱟᱹᱰᱤᱜᱟᱱ ᱤᱝᱞᱮᱱᱰ ᱦᱚᱸᱠᱚ ᱪᱟᱞᱟᱣ ᱟᱠᱟᱱ ᱛᱟᱵᱚᱱᱟ, ᱟᱢᱮᱨᱤᱠᱟ ᱦᱚᱸᱠᱚ ᱪᱟᱞᱟᱣ ᱟᱠᱟᱱ ᱛᱟᱵᱚᱱᱟ, ᱱᱤᱛ ᱦᱚᱸᱠᱚ ᱛᱟᱦᱮᱱ ᱠᱟᱱ ᱜᱮᱭᱟ ᱠᱚ᱾ ᱛᱚ ᱦᱩᱭ ᱫᱟᱲᱮᱭᱟᱜᱼᱟ ᱚᱱᱠᱟ ᱜᱮ ᱱᱩᱠᱩ ᱫᱚ ᱠᱟᱹᱡ ᱠᱤᱥᱟᱹᱬ ᱧᱚᱜ ᱠᱚ ᱛᱟᱦᱮᱸ ᱠᱟᱱᱟ ᱩᱱ ᱡᱚᱠᱷᱟᱡ ᱨᱮ᱾ ᱛᱚ ᱩᱱ ᱡᱚᱠᱷᱟᱡ ᱨᱮᱠᱚ ᱪᱟᱞᱟᱣ ᱮᱱᱟ, ᱟᱢᱮᱨᱤᱠᱟ ᱠᱚ ᱪᱟᱞᱟᱣ ᱮᱱᱟ᱾ ᱛᱚ ᱟᱢᱮᱨᱤᱠᱟ ᱠᱷᱚᱱ ᱟᱨᱦᱚᱸ ᱯᱟᱲᱦᱟᱣ ᱠᱟᱛᱮ ᱤᱨᱟᱱ ᱚᱠᱚᱭᱴᱟᱜ ᱫᱚᱠᱚ ᱦᱮᱡ ᱮᱱᱟ᱾ ᱛᱚ ᱚᱱᱠᱟ ᱚᱱᱠᱟᱛᱮ ᱚᱸᱰᱮ ᱠᱚ ᱵᱟᱥᱟᱣ ᱮᱱᱟ᱾ ᱛᱚ ᱚᱠᱚᱭᱴᱟᱜ ᱫᱚ ᱢᱩᱥᱞᱤᱢ ᱫᱷᱚᱨᱚᱢᱮ ᱠᱩᱥᱤᱭᱟᱫᱟ, ᱟᱨ ᱠᱩᱥᱤ ᱠᱟᱛᱮ ᱚᱱᱟ ᱨᱮᱜᱮ ᱠᱚ ᱛᱟᱦᱮᱸᱭᱮᱱᱟ᱾ ᱟᱨ ᱱᱤᱛ ᱦᱚᱸᱵᱚᱱ ᱧᱮᱞᱮᱫ ᱠᱚᱜᱮᱭᱟ ᱡᱮ ᱟᱵᱚ ᱟᱹᱫᱤᱵᱟᱹᱥᱤ ᱨᱮ ᱟᱹᱰᱤᱜᱟᱱ ᱢᱩᱥᱞᱤᱢ ᱠᱚ ᱵᱮᱱᱟᱣ ᱟᱠᱟᱱ ᱛᱟᱵᱚᱱᱟ᱾ ᱟᱨ ᱢᱩᱥᱞᱤᱢ ᱵᱮᱱᱟᱣ ᱠᱟᱛᱮ ᱩᱱᱠᱩ ᱫᱚᱠᱠᱷᱤᱱ ᱵᱷᱟᱨᱚᱛ ᱥᱮ ᱵᱤᱫᱮᱥ ᱦᱚᱸᱠᱚ ᱚᱱᱠᱟ ᱠᱚ ᱫᱟᱬᱟᱱ ᱠᱟᱱ ᱛᱟᱵᱚᱱᱟ, ᱢᱚᱣᱞᱤ ᱵᱮᱱᱟᱣ ᱠᱟᱛᱮ ᱩᱱᱠᱩ ᱛᱟᱹᱠᱨᱤᱨ ᱠᱚ ᱮᱢ ᱵᱟᱲᱟᱭᱮᱫᱼᱟ᱾ ᱛᱚ ᱩᱱᱠᱩ ᱫᱚ ᱟᱯᱱᱟᱨᱟᱜ ᱟᱹᱨᱤᱪᱟᱹᱞᱤ ᱫᱚ ᱥᱚᱵ ᱠᱚ ᱦᱤᱲᱤᱧ ᱪᱟᱵᱟᱣ ᱠᱟᱜᱼᱟ᱾ ᱩᱱᱠᱩ ᱫᱚ ᱠᱩᱨᱟᱱ ᱜᱮᱠᱚ ᱯᱟᱲᱦᱟᱜ ᱠᱟᱱᱟ ᱟᱨ ᱢᱩᱥᱞᱤᱢᱟᱜ ᱜᱮ ᱡᱚᱛᱚᱣᱟᱜ ᱠᱚ ᱠᱟᱹᱢᱤᱭᱮᱫᱼᱟ, ᱱᱟᱢᱟᱡᱽ ᱠᱚ ᱯᱟᱲᱦᱟᱣᱮᱫᱼᱟ, ᱥᱮ ᱡᱚᱛᱚᱣᱟᱜ ᱩᱱᱠᱩᱣᱟᱜ ᱜᱮᱠᱚ ᱠᱟᱹᱢᱤᱭᱮᱫᱼᱟ, ᱟᱞᱞᱟ ᱠᱚ ᱢᱟᱱᱟᱣ ᱤᱫᱤ ᱠᱟᱱᱟ, ᱡᱚᱛᱚ ᱜᱮ᱾ ᱛᱚ ᱚᱱᱠᱟᱜᱮ ᱱᱩᱠᱩ ᱦᱚᱸ ᱦᱩᱭ ᱫᱟᱲᱮᱭᱟᱜᱼᱟ ᱩᱱᱟᱹᱜ ᱫᱤᱱ ᱨᱮᱠᱚ ᱪᱟᱞᱟᱣ ᱠᱟᱱᱟ ᱟᱨ ᱪᱟᱞᱟᱣ ᱠᱟᱛᱮ ᱥᱮᱬᱟ ᱯᱚᱫᱽ ᱨᱮᱠᱚ ᱪᱟᱞᱟᱣ ᱤᱫᱤᱭᱮᱱᱟ᱾ ᱟᱯᱱᱟᱨ ᱫᱚ ᱢᱩᱥᱞᱟᱹ ᱜᱮᱠᱚ ᱞᱮᱠᱷᱟᱭᱮᱱᱟ, ᱫᱤᱠᱩ ᱜᱮᱠᱚ ᱞᱮᱠᱷᱟᱭᱮᱱᱟ, ᱥᱟᱱᱛᱟᱞ ᱫᱚ ᱵᱟᱠᱚ ᱞᱮᱠᱷᱟᱭᱮᱱᱟ᱾ ᱟᱨ ᱵᱚᱱ ᱵᱟᱲᱟᱭ ᱜᱮᱭᱟ ᱡᱮ ᱟᱢ ᱦᱚᱸ ᱡᱩᱫᱤ ᱱᱤᱛᱚᱜ ᱢᱩᱥᱞᱟᱹ ᱨᱮ ᱡᱩᱫᱤᱢ ᱪᱟᱞᱟᱜᱼᱟ, ᱡᱚᱞᱦᱟ ᱨᱮ ᱡᱩᱫᱤᱢ ᱪᱟᱞᱟᱜᱼᱟ, ᱛᱚ ᱟᱹᱰᱤ ᱡᱟᱹᱥᱛᱤ ᱥᱟᱯᱳᱨᱴ ᱠᱚ ᱮᱢᱟᱢᱟ ᱟᱨ ᱩᱱᱠᱩ ᱟᱢ ᱦᱟᱨᱟ ᱨᱮᱱᱟᱜ ᱠᱚ ᱠᱩᱨᱩᱢᱩᱴᱩᱭᱟ᱾ ᱟᱹᱰᱤ ᱜᱟᱱ ᱵᱚᱱ ᱧᱮᱞ ᱠᱟᱜ ᱠᱚᱣᱟ ᱱᱤᱛᱚᱜ ᱟᱵᱚ ᱥᱟᱱᱛᱟᱞ ᱥᱚᱢᱟᱡᱽ ᱨᱮᱱ ᱢᱩᱥᱞᱟᱹ ᱵᱮᱱᱟᱣ ᱠᱟᱛᱮ, ᱤᱥᱞᱟᱢ ᱫᱷᱚᱨᱚᱢ ᱢᱟᱱᱟᱣ ᱠᱟᱛᱮ ᱩᱱᱠᱩ ᱢᱚᱞᱵᱤ ᱠᱚ ᱵᱮᱱᱟᱣ ᱟᱠᱟᱱ ᱛᱟᱵᱚᱱᱟ᱾ ᱢᱟᱱᱮ ᱪᱮᱛᱟᱱ ᱠᱷᱚᱱ ᱪᱮᱛᱟᱱ ᱫᱷᱟᱹᱵᱤᱡ ᱟᱢ ᱠᱚ ᱤᱫᱤ ᱢᱮᱭᱟ᱾ ᱩᱱᱠᱩ ᱫᱚᱠᱚ ᱢᱮᱱᱟ ᱡᱟᱦᱟᱸ ᱛᱤᱱᱟᱹᱜ ᱜᱮ ᱟᱠᱚᱣᱟᱜ ᱫᱷᱚᱨᱚᱢ ᱨᱮᱠᱚ ᱦᱮᱡ ᱞᱮᱱᱠᱷᱟᱱ ᱜᱮ ᱚᱱᱟᱜᱮ ᱱᱟᱯᱟᱭᱟ᱾ ᱛᱚ ᱚᱱᱠᱟᱜᱮ ᱦᱩᱭ ᱫᱟᱲᱮᱭᱟᱜᱼᱟ ᱱᱩᱠᱩ ᱠᱚ ᱪᱟᱞᱟᱣ ᱮᱱᱟ, ᱪᱟᱞᱟᱣ ᱮᱱ ᱠᱷᱟᱱ ᱫᱚᱠᱚ ᱩᱱᱠᱩ ᱯᱟᱲᱦᱟᱣ ᱨᱮᱱᱟᱜ ᱩᱱᱠᱩ ᱢᱚᱠᱟ ᱠᱚ ᱮᱢᱟᱜ ᱠᱚᱣᱟ, ᱪᱟᱱᱥ ᱠᱚ ᱮᱢᱟᱜ ᱠᱚᱣᱟ, ᱟᱨ ᱚᱱᱠᱟ ᱠᱚ ᱯᱟᱲᱦᱟᱣᱮᱱᱟ᱾ ᱟᱨ ᱚᱱᱠᱟ ᱠᱟᱛᱮ ᱟᱹᱰᱤ ᱥᱮᱬᱟ ᱯᱚᱫᱽ ᱨᱮᱠᱚ ᱪᱟᱞᱟᱣᱮᱱᱟ᱾ ᱪᱟᱞᱟᱣᱮᱱ ᱠᱷᱟᱡ ᱠᱚ, ᱡᱮᱢᱚᱱ ᱟᱞᱤ ᱨᱮᱡᱟ ᱢᱟᱨᱟᱱᱰᱤ ᱢᱚᱱᱛᱨᱤ ᱵᱮᱱᱟᱣᱮᱱᱟ, ᱩᱱ ᱨᱮᱱ ᱠᱚᱲᱟ ᱦᱚᱸ ᱟᱡ ᱥᱮᱬᱟ ᱥᱮᱬᱟ ᱯᱚᱫᱽ ᱨᱮ ᱪᱟᱹᱠᱨᱤ ᱧᱟᱢ ᱦᱚᱪᱚ ᱠᱮᱫ ᱠᱚᱣᱟ᱾ ᱛᱚ ᱚᱱᱠᱟ ᱠᱟᱛᱮ ᱩᱱᱠᱩ ᱫᱚ ᱱᱤᱛᱚᱜ ᱤᱨᱟᱱ ᱨᱮ ᱩᱱᱠᱩ ᱠᱚ ᱵᱟᱥᱟᱣ ᱩᱛᱟᱹᱨ ᱟᱠᱟᱱᱟ, ᱟᱨ ᱩᱱᱠᱩ ᱫᱚ ᱤᱨᱟᱱ ᱫᱤᱥᱚᱢ ᱨᱮᱱ ᱠᱚ ᱵᱮᱱᱟᱣ ᱩᱛᱟᱹᱨ ᱟᱠᱟᱱᱟ᱾ ᱟᱨ ᱩᱱᱠᱩ ᱫᱚ ᱱᱤᱛᱚᱜ ᱫᱚ ᱥᱟᱱᱛᱟᱞ ᱫᱚ ᱵᱟᱝ ᱜᱮ, ᱥᱟᱱᱛᱟᱞ ᱫᱚ ᱡᱤᱨᱳ, ᱢᱩᱥᱞᱤᱢ ᱜᱮ 100% ᱠᱟᱱᱟ ᱠᱚ, ᱱᱚᱝᱠᱟ ᱵᱩᱡᱷᱟᱹᱜ ᱠᱟᱱᱟ᱾ ᱛᱚ ᱱᱚᱣᱟ ᱵᱟᱵᱚᱫ ᱛᱮ ᱟᱨᱦᱚᱸ ᱡᱩᱫᱤ ᱡᱟᱦᱟᱸᱭ ᱠᱚ ᱡᱩᱫᱤ ᱵᱟᱰᱟᱭ ᱛᱟᱵᱚᱱᱟ, ᱛᱚ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱤᱧ ᱦᱚᱸ ᱡᱩᱫᱤ ᱱᱚᱣᱟ ᱵᱟᱵᱚᱫ ᱛᱮ ᱟᱨᱦᱚᱸ ᱡᱩᱫᱤᱧ ᱵᱟᱰᱟᱭ ᱞᱮᱠᱷᱟᱱ ᱟᱨ ᱟᱯᱮ ᱞᱟᱹᱭ ᱨᱮᱱᱟᱜ ᱤᱧ ᱠᱩᱨᱩᱢᱩᱴᱩᱭᱟ᱾ ᱛᱚ ᱴᱷᱤᱠ ᱜᱮᱭᱟ, ᱱᱤᱛᱟᱜ ᱵᱷᱤᱰᱤᱭᱳ ᱫᱚ ᱤᱱᱟᱹᱜ ᱜᱮ᱾ ᱢᱟ ᱥᱟᱱᱟᱢ ᱠᱚ ᱡᱚᱦᱟᱨ᱾